ᱡᱚᱛᱚ ᱠᱚ ᱛᱚᱵᱮ ᱡᱚᱦᱟᱨ᱾ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱱᱚᱜᱼᱚᱭ ᱟᱞᱮ ᱥᱮᱫ ᱫᱚ ᱦᱟᱸᱜ ᱯᱩᱨᱟᱹ ᱪᱟᱹᱞᱩ ᱠᱟᱱᱟ ᱡᱳᱨᱥᱳᱨ ᱦᱩᱲᱩ ᱜᱮᱫ, ᱢᱟᱱᱮ ᱦᱩᱲᱩ ᱞᱮ ᱜᱮᱫ ᱨᱟᱠᱟᱵ ᱮᱫᱟ ᱯᱩᱨᱟᱹ, ᱮᱠᱫᱚᱢ ᱯᱩᱨᱟᱹ ᱦᱟᱸᱜ ᱱᱤᱛᱚᱜ ᱫᱚ ᱜᱮᱫ ᱠᱟᱛᱮ ᱠᱚ ᱨᱟᱠᱟᱵ ᱠᱟᱫᱟᱞᱮ ᱦᱟᱸᱜ᱾ ᱟᱫᱚ ᱱᱚᱣᱟ ᱥᱟᱜᱟᱲ ᱫᱟ, ᱛᱚ ᱫᱮᱞᱟ ᱵᱚᱱ ᱧᱮᱞ ᱞᱮᱜᱮ ᱛᱮᱦᱮᱧ ᱦᱟᱸᱜ ᱛᱤᱱᱟᱹᱜ ᱴᱤ ᱵᱚᱱ ᱞᱟᱜᱟ ᱫᱟᱲᱮᱭᱟᱜ ᱠᱟᱱᱟ᱾ ᱛᱚ ᱱᱚᱜᱼᱚᱭ ᱱᱚᱸᱰᱮ ᱠᱚ ᱧᱮᱞ ᱠᱚᱣᱟ, ᱱᱚᱜᱼᱚᱭ ᱠᱚ ᱫᱷᱩᱨᱟᱹᱣ ᱠᱟᱱᱟ ᱦᱩᱲᱩ ᱥᱟᱜᱟᱲ᱾ ᱟᱨ ᱢᱤᱫ ᱴᱤᱯᱤᱧ ᱞᱟᱜᱟᱣ ᱠᱟᱫᱟ ᱛᱮᱦᱮᱧ ᱫᱚ, ᱟᱨ ᱦᱟᱸᱜ ᱱᱚᱜᱼᱚᱭ ᱫᱚ ᱦᱩᱭᱩᱜ ᱠᱟᱱᱟ ᱵᱟᱨᱭᱟ ᱴᱤᱯ᱾ ᱟᱨ ᱦᱟᱸᱜ ᱵᱚᱱ ᱧᱮᱞᱟ ᱛᱮᱦᱮᱧ ᱦᱟᱸᱜ ᱛᱤᱱᱟᱹᱜ ᱴᱤᱯ ᱵᱚᱱ ᱞᱟᱜᱟ ᱫᱟᱲᱮᱭᱟᱜ ᱠᱟᱱᱟ᱾ ᱛᱚ ᱫᱮᱞᱟ ᱵᱚᱱ ᱧᱮᱞ ᱞᱮᱜᱮ ᱦᱟᱸᱜ ᱪᱮᱫ ᱞᱮᱠᱟ ᱠᱚ ᱛᱤᱱᱟᱹᱜ ᱜᱟᱱ ᱠᱚ ᱞᱳᱰ ᱮᱫᱟ᱾ ᱟᱨ ᱱᱚᱜᱼᱚᱭ ᱱᱤᱛᱚᱜ ᱤᱫᱤᱭᱮᱫᱟ ᱦᱟᱸᱜ᱾ ᱟᱨ ᱱᱚᱜᱼᱚᱭ ᱛᱟᱞᱮ ᱜᱟᱹᱰᱤ ᱫᱚ, ᱱᱚᱜᱼᱚᱭ ᱱᱤᱭᱟᱹ ᱜᱟᱹᱰᱤ ᱛᱮ ᱞᱳᱰ ᱫᱟᱞᱮ᱾ ᱟᱨ ᱱᱩᱠᱩ ᱫᱚ ᱞᱳᱰ ᱠᱚᱲᱟ, ᱦᱟᱯᱮ ᱵᱚᱱ ᱧᱮᱞ ᱞᱮᱠᱚ ᱜᱮ ᱛᱤᱱᱟᱹᱜ ᱜᱟᱱ ᱠᱚ ᱞᱳᱰ ᱠᱟᱫᱟ᱾ ᱱᱚᱜᱼᱚᱭ ᱱᱚᱝᱠᱟ᱾ ᱱᱚᱜᱼᱚᱭ ᱱᱚᱝᱠᱟ ᱞᱳᱰ ᱫᱟᱞᱮ ᱦᱟᱸᱜ ᱦᱩᱲᱩ᱾ ᱟᱨ ᱱᱮᱜᱼᱮ ᱱᱮᱜᱼᱮ ᱦᱮᱱᱟᱜᱼᱟ ᱵᱟᱧᱪᱟᱣ᱾ ᱠᱷᱟᱸᱪᱟ ᱧᱮᱞ ᱢᱮ᱾ ᱟᱨ ᱦᱟᱱᱛᱮ ᱵᱚᱱ ᱧᱮᱞ ᱞᱮᱠᱷᱟᱡ ᱮᱠᱫᱚᱢ ᱯᱩᱨᱟᱹ ᱵᱟᱹᱭᱦᱟᱹᱲ ᱠᱷᱟᱹᱞᱤ, ᱟᱹᱰᱤ ᱠᱚᱢ ᱥᱚᱢ ᱜᱮ ᱢᱮᱱᱟᱜᱼᱟ᱾ ᱟᱨ ᱱᱚᱜᱼᱚᱭ ᱦᱟᱸᱜ ᱟᱞᱮ ᱥᱮᱫ ᱫᱚ ᱮᱠᱫᱚᱢ ᱯᱩᱨᱟᱹ ᱡᱳᱨ ᱜᱮ ᱪᱟᱹᱞᱩ ᱟᱠᱟᱱᱟ, ᱮᱠᱫᱚᱢ ᱪᱟᱵᱟ, ᱡᱟᱦᱟᱸᱭ ᱫᱚᱠᱚ ᱪᱟᱵᱟ ᱨᱟᱠᱟᱵ, ᱡᱟᱦᱟᱸᱭ ᱫᱚᱠᱚ ᱨᱟᱠᱟᱵ ᱪᱟᱵᱟ ᱴᱷᱤᱠ ᱟᱠᱟᱫᱟ, ᱟᱨ ᱡᱟᱦᱟᱸᱭ ᱠᱚᱫᱚ ᱚᱱᱟ ᱵᱟᱠᱚ ᱜᱮᱫ ᱟᱠᱟᱫᱟ, ᱜᱮᱫ ᱱᱟᱥᱮ ᱜᱮ ᱢᱮᱱᱟᱜᱼᱟ᱾ ᱛᱚ ᱫᱮᱞᱟᱝ ᱵᱚᱱ ᱧᱮᱞ ᱞᱮᱜᱮ ᱛᱮᱦᱮᱧ ᱦᱟᱸᱜ ᱛᱤᱱᱟᱹᱜ ᱴᱤᱯ ᱵᱚᱱ ᱞᱟᱜᱟᱣ ᱫᱟᱲᱮᱭᱟᱜ ᱠᱟᱱᱟ᱾ ᱮᱱᱟᱱ ᱫᱤᱱ ᱵᱷᱳᱨᱤᱧ ᱞᱟᱜᱟᱣ ᱠᱟᱫᱟ ᱢᱤᱫ ᱴᱤᱯ ᱜᱮ, ᱚᱱᱟ ᱫᱚ ᱦᱩᱭᱩᱜ ᱠᱟᱱᱟ ᱵᱟᱨ ᱴᱤᱯ ᱦᱟᱸᱜ᱾ ᱟᱫᱚ ᱧᱮᱞ ᱦᱩᱭᱩᱜᱼᱟ, ᱢᱤᱫᱴᱮᱱ ᱦᱟᱸᱜ ᱯᱷᱳᱱ ᱦᱮᱡ ᱟᱠᱟᱱᱟ, ᱟᱨ ᱢᱤᱫᱴᱮᱱ ᱥᱟᱜᱟᱲ ᱦᱩᱭᱩᱜᱼᱟ᱾ ᱛᱚ ᱫᱮᱞᱟ ᱵᱚᱱ ᱧᱮᱞ ᱞᱮᱜᱮ ᱱᱩᱠᱩ ᱛᱤᱱᱟᱹᱜ ᱜᱷᱟᱹᱲᱤᱡ ᱠᱚ ᱞᱳᱰ ᱮᱫᱟ ᱱᱚᱣᱟ ᱜᱟᱹᱰᱤ, ᱤᱥᱠᱮ ᱵᱟᱫ ᱟᱨᱦᱚᱸ ᱢᱤᱫᱴᱮᱱ ᱞᱳᱰ ᱦᱩᱭᱩᱜᱼᱟ ᱦᱟᱸᱜ᱾ ᱟᱨ ᱢᱤᱫᱴᱮᱱ ᱵᱚᱱ ᱧᱮᱞᱟ ᱱᱚᱣᱟ ᱜᱟᱹᱰᱤ ᱨᱮ ᱛᱤᱱᱟᱹᱜ ᱢᱚᱡᱽ ᱢᱤᱫᱴᱮᱱ ᱚᱞ ᱢᱮᱱᱟᱜᱼᱟ᱾ ᱫᱟ ᱛᱚ ᱚᱱᱟ ᱠᱚᱵᱚᱱ ᱧᱮᱞ ᱞᱮᱜᱮ, ᱱᱟᱥᱮᱭᱟᱜ ᱫᱚ ᱧᱮᱞ ᱞᱮᱯᱮ᱾ ᱱᱚᱜᱼᱚᱭ ᱱᱚᱣᱟ ᱜᱟᱹᱰᱤ ᱨᱮ ᱛᱤᱱᱟᱹᱜ ᱢᱚᱡᱽ ᱥᱟᱭᱨᱤ ᱠᱚ ᱚᱞ ᱟᱠᱟᱫᱟ, "पानी में पत्थर मत मारो, उसे भी कोई पीता होगा, तुम मत हो उदास, तुम्हें देखकर भी कोई जीता होगा।" ᱟᱫᱚ ᱟᱹᱰᱤ ᱵᱮᱥ ᱠᱚ ᱚᱞ ᱟᱠᱟᱫ ᱥᱟᱭᱨᱤ ᱱᱚᱣᱟ ᱜᱟᱹᱰᱤ ᱨᱮᱦᱚᱸ᱾ ᱚᱞ ᱫᱚ ᱪᱮᱫ ᱚᱞ ᱦᱚᱪᱚ ᱦᱩᱭ ᱠᱟᱱᱟ, ᱵᱮᱥ ᱥᱮ ᱵᱟᱝ ᱦᱟᱸᱜ ᱯᱮ ᱞᱟᱹᱭ ᱛᱟᱵᱚᱱᱟ ᱠᱚᱢᱮᱱᱴ ᱛᱮ᱾ ᱪᱮᱫ ᱞᱮᱠᱟ ᱱᱚᱣᱟ ᱥᱟᱭᱨᱤ ᱵᱮᱥ ᱥᱮ ᱵᱟᱝ? ᱟᱨ ᱦᱟᱸᱜ ᱞᱟᱹᱭ ᱛᱟᱵᱚᱱ ᱯᱮ ᱟᱯᱮ ᱥᱮᱫ ᱪᱮᱫ ᱞᱮᱠᱟ ᱵᱚᱞᱮ ᱦᱩᱲᱩ ᱨᱟᱠᱟᱵ ᱛᱤᱱᱟᱹᱜ ᱯᱮ ᱥᱟᱹᱨᱫᱤ ᱠᱟᱱᱟ ᱥᱮ ᱵᱟᱝ ᱨᱟᱠᱟᱵ ᱪᱟᱵᱟ ᱠᱮᱫᱟ ᱦᱟᱸᱜ᱾ ᱟᱞᱮ ᱥᱮᱫ ᱫᱚ ᱯᱩᱨᱟᱹ ᱥᱟᱹᱨᱫᱤ ᱦᱩᱭ ᱠᱟᱱᱟ᱾ ᱟᱨ ᱱᱩᱠᱩ ᱠᱷᱟᱹᱞᱤ ᱡᱚᱛᱚ ᱠᱚ ᱫᱮᱡ ᱪᱟᱵᱟ ᱠᱟᱱᱟ ᱪᱚᱴ ᱨᱮ, ᱚᱠᱚᱭ ᱦᱚᱸ ᱦᱩᱲᱩ ᱵᱟᱠᱚ ᱨᱟᱠᱟᱵ ᱮᱫᱟ᱾ ᱫᱮᱞᱟ ᱦᱟᱸᱜ ᱵᱚᱱ ᱧᱮᱞ ᱜᱮ ᱛᱤᱨᱮᱵᱚᱱ ᱞᱳᱰ ᱯᱩᱨᱟᱹᱣ ᱮᱫᱟ ᱦᱟᱸᱜ, ᱤᱥᱠᱮ ᱵᱟᱫ ᱵᱚᱱ ᱪᱟᱞᱟᱜᱼᱟ᱾ ᱱᱚᱣᱟ ᱞᱳᱰ ᱯᱩᱨᱟᱹᱣ ᱠᱟᱛᱮ ᱵᱚᱱ ᱪᱟᱞᱟᱜᱼᱟ᱾ ᱟᱨ ᱢᱤᱫᱴᱮᱡ ᱵᱚᱱ ᱪᱟᱹᱞᱩᱭᱟ ᱦᱟᱱᱛᱮ ᱨᱮ᱾ ᱟᱨ ᱱᱩᱠᱩ ᱪᱚᱴ ᱠᱟᱛᱮ ᱴᱚᱭᱟ ᱜᱤᱫᱽᱨᱟᱹ ᱞᱳᱰ ᱵᱟᱠᱚ ᱞᱳᱰ ᱮᱫᱟ, ᱡᱚᱞᱫᱤ ᱵᱟᱠᱚ ᱡᱚᱞᱫᱤᱭᱮᱫᱟ᱾ ᱚᱱᱠᱟ ᱫᱚ ᱞᱚᱥᱟᱨ ᱞᱚᱥ ᱠᱚ ᱡᱚᱢ ᱦᱚᱪᱚᱧᱟ᱾ ᱢᱤᱫ ᱜᱟᱹᱰᱤ ᱨᱮᱠᱚ ᱧᱤᱫᱟᱹᱭ ᱠᱷᱟᱡ ᱢᱟ ᱦᱩᱭᱩᱜᱼᱟ᱾ 1 ᱜᱷᱚᱱᱴᱟ ᱠᱚ ᱞᱩ ᱞᱮᱠᱷᱟᱡ ᱢᱟ ᱦᱩᱭᱱᱟ᱾ ᱥᱮᱡ ᱫᱚ ᱦᱟᱸᱜ ᱱᱚᱜᱼᱚᱭ ᱱᱚᱣᱟ ᱜᱟᱹᱰᱤ ᱛᱮᱞᱮ ᱥᱟᱜᱟᱲ ᱜᱮᱭᱟ ᱦᱩᱲᱩ, ᱟᱨ ᱴᱮᱠᱴᱚᱨ ᱛᱮᱦᱚᱸ᱾ ᱟᱯᱮ ᱫᱚ ᱦᱟᱸᱜ ᱞᱟᱹᱭ ᱛᱟᱵᱚᱱ ᱯᱮ ᱠᱚᱢᱮᱱᱴ ᱨᱮ, ᱪᱮᱫ ᱠᱚᱛᱮ ᱯᱮ ᱥᱟᱜᱟᱲᱟ? ᱟᱞᱮ ᱥᱮᱫ ᱫᱚ ᱵᱟᱹᱱᱩᱜ, ᱰᱟᱝᱨᱟ ᱜᱟᱹᱰᱤ ᱫᱚ ᱪᱟᱵᱟᱭᱮᱱᱟ ᱱᱮᱛᱟᱨ ᱫᱚ᱾ ᱱᱮᱛᱟᱨ ᱫᱚ ᱟᱞᱮ ᱥᱮᱫ ᱫᱚ ᱰᱟᱝᱨᱟ ᱫᱚ ᱚᱠᱚᱭ ᱦᱚᱸ ᱵᱟᱠᱚ ᱥᱟᱜᱟᱲ ᱮᱫᱟ ᱟᱞᱮ ᱟᱹᱛᱩ ᱨᱮᱫᱚ᱾ ᱠᱷᱟᱹᱞᱤ ᱡᱟᱦᱟᱸ ᱛᱤᱱᱟᱹᱜ ᱜᱮ ᱛᱷᱚᱲᱟ ᱜᱟᱱ ᱛᱟᱦᱮᱸ ᱠᱷᱟᱡ ᱴᱷᱮᱞᱟ, ᱟᱨ ᱵᱟᱠᱷᱟᱱ ᱱᱚᱜᱼᱚᱭ ᱱᱚᱣᱟ, ᱟᱨ ᱵᱟᱠᱷᱟᱡ ᱫᱚ ᱴᱨᱟᱠᱴᱚᱨ᱾ ᱰᱟᱝᱨᱟ ᱜᱟᱹᱰᱤ ᱜᱮ ᱵᱟᱹᱱᱩᱜᱼᱟ ᱱᱤᱛᱚᱜ, ᱪᱟᱵᱟ ᱟᱠᱟᱱᱟ᱾ ᱟᱨ ᱱᱚᱜᱼᱚᱭ ᱛᱟᱦᱞᱮ ᱛᱮᱦᱮᱧᱟᱜ ᱞᱳᱰ ᱫᱚ ᱤᱱᱟᱹᱜ ᱜᱮ ᱞᱳᱰᱟ᱾ ᱪᱟᱵᱟ ᱠᱮᱜᱼᱟ ᱞᱮ ᱤᱱᱟᱹᱜ ᱜᱮ, ᱱᱩᱠᱩ ᱫᱮᱡ ᱟᱠᱟᱱᱟ᱾ ᱱᱚᱜᱼᱚᱭ ᱞᱳᱰ ᱠᱮᱫᱟ ᱢᱚᱴᱟᱢᱩᱴᱤ ᱛᱮᱦᱮᱧ ᱫᱚ᱾ ᱱᱤᱛᱚᱜ ᱫᱮᱞᱟ ᱵᱚᱱ ᱥᱮᱱ ᱞᱮᱱ ᱜᱮ ᱚᱲᱟᱜ ᱰᱟᱭᱨᱮᱠᱴ ᱠᱷᱟᱹᱨᱟᱹᱭ᱾ ᱛᱚ ᱛᱟᱦᱮᱱ ᱯᱮ ᱵᱷᱤᱰᱤᱭᱳ ᱨᱮ, ᱞᱟᱦᱟ ᱧᱮᱞ ᱯᱮ ᱪᱮᱫ ᱞᱮᱠᱟ ᱤᱭᱟᱹᱭᱮᱫᱟ᱾ ᱟᱨ ᱱᱚᱜᱼᱚᱭ ᱱᱚᱝᱠᱟ ᱛᱮ ᱰᱟᱦᱟᱨ ᱫᱚ ᱠᱷᱮᱛ ᱠᱷᱮᱛ ᱛᱮ᱾ ᱛᱚ ᱫᱮᱞᱟ ᱵᱚᱱ ᱥᱮᱱ ᱞᱮᱱ ᱜᱮ᱾ ᱟᱨ ᱱᱚᱜᱼᱚᱭ ᱱᱤᱛᱚᱜ ᱫᱚ ᱞᱳᱰ ᱠᱟᱛᱮ ᱞᱮ ᱢᱚᱦᱰᱟᱣ ᱠᱟᱫᱟ᱾ ᱱᱚᱝᱠᱟ ᱞᱮ ᱫᱮᱡ ᱠᱟᱱᱟ᱾ ᱟᱨ ᱛᱷᱚᱲᱟ ᱠᱚ ᱫᱮᱡ ᱠᱟᱱᱟ, ᱛᱷᱚᱲᱟ ᱠᱚ ᱫᱮᱡ ᱠᱟᱱᱟ ᱪᱚᱴ ᱨᱮ᱾ ᱟᱨ ᱰᱟᱦᱟᱨ ᱫᱚ ᱱᱚᱜᱼᱚᱭ ᱱᱚᱝᱠᱟ, ᱛᱤᱱᱟᱹᱜ ᱠᱷᱟᱨᱟᱯ ᱰᱟᱦᱟᱨ᱾ ᱟᱨ ᱟᱞᱮ ᱱᱚᱜᱼᱚᱭ ᱞᱮ ᱢᱚᱦᱰᱟᱣ ᱠᱟᱫᱟ᱾ ᱟᱞᱮ ᱫᱮᱡ ᱠᱟᱱᱟᱞᱮ ᱯᱮ ᱦᱚᱲ ᱛᱟᱞᱟ ᱜᱟᱹᱰᱤ ᱨᱮᱫᱚ᱾ ᱟᱨ ᱤᱧ ᱫᱚ ᱰᱨᱟᱭᱵᱷᱟᱨ ᱠᱟᱹᱱᱟᱹᱧ ᱛᱮ᱾ ᱟᱨᱮ ᱨᱮ᱾ ᱟᱭᱟ᱾ ᱟᱨ ᱰᱟᱦᱟᱨ ᱚᱱᱟ ᱵᱟᱲᱟᱭ ᱜᱮᱭᱟ ᱯᱮ ᱥᱮ, ᱦᱩᱲᱩ ᱥᱟᱜᱟᱲ ᱰᱟᱦᱟᱨ ᱫᱚ ᱚᱱᱠᱟ ᱜᱮ ᱛᱟᱦᱮᱱᱟ, ᱱᱚᱜᱼᱚᱭ ᱱᱚᱝᱠᱟ᱾ ᱪᱚᱞᱚ ᱵᱚᱱ ᱥᱮᱱ ᱞᱮᱱ ᱜᱮ᱾ ᱟᱪᱪᱷᱟ, ᱟᱨᱦᱚᱸᱧ ᱩᱫᱩᱜ ᱟᱯᱮ ᱠᱟᱱᱟ ᱢᱤᱫᱴᱟᱝ ᱰᱟᱦᱟᱨ ᱠᱷᱟᱛᱨᱟ, ᱛᱤᱱᱟᱹᱜ ᱠᱷᱟᱛᱨᱟ ᱰᱟᱦᱟᱨ ᱢᱮᱱᱟᱜᱼᱟ, ᱚᱱᱟ ᱵᱚᱱ ᱧᱮᱞᱟ ᱦᱟᱸᱜ᱾ ᱛᱚ ᱫᱮᱞᱟ ᱵᱚᱱ ᱥᱮᱱ ᱞᱮᱱ ᱜᱮ ᱞᱟᱦᱟ ᱥᱮᱫ ᱫᱚ᱾ ᱧᱮᱞ ᱢᱮ, ᱧᱮᱞ ᱯᱮ ᱛᱮᱦᱮᱧᱟᱜ ᱰᱟᱦᱟᱨ᱾ ᱧᱮᱞ ᱯᱮ ᱰᱟᱦᱟᱨ ᱱᱚᱰᱮᱱᱟᱜ᱾ ᱰᱟᱦᱟᱨ ᱫᱚ ᱵᱟᱝ ᱠᱟᱱᱟ, ᱠᱩᱞᱦᱤ ᱠᱟᱱᱟ᱾ ᱟᱫᱚ ᱠᱩᱞᱦᱤ ᱩᱱᱟᱹᱜ ᱵᱟᱹᱲᱤᱡ ᱢᱮᱱᱟᱜᱼᱟ ᱡᱮ ᱮᱠᱫᱚᱢ ᱜᱟᱹᱰᱤ ᱪᱟᱹᱞᱩ ᱦᱚᱸ ᱵᱚᱛᱚᱨ ᱜᱮ᱾ ᱢᱟ ᱛᱤᱱᱟᱹᱜ ᱜᱟᱹᱰᱤ ᱛᱤᱱᱟᱹᱜ ᱠᱚᱪᱮᱜ ᱠᱟᱱᱟ, ᱵᱟᱯ ᱨᱮ, ᱢᱟᱭᱟ, ᱢᱟᱭᱟ, ᱢᱟᱭᱟ᱾ ᱟᱹᱰᱤ ᱵᱚᱛᱚᱨ, ᱚᱸᱰᱮ ᱫᱚ ᱟᱢᱟᱜ ᱤᱭᱟᱹᱜ ᱠᱟᱱᱟ, ᱦᱟᱯᱮ ᱚᱱᱛᱮ ᱨᱮ᱾ ᱛᱮᱞ ᱠᱷᱟᱛᱚᱢ᱾ ᱟᱥᱛᱮ, ᱟᱥᱛᱮ᱾ ᱟᱨᱮ ᱵᱟᱯ ᱨᱮ᱾ ᱟᱨᱮ, ᱟᱨᱮ, ᱟᱨᱮ᱾ ᱱᱚᱜᱼᱚᱭ ᱱᱚᱝᱠᱟ ᱰᱟᱦᱟᱨ ᱦᱚᱸ ᱟᱞᱮ ᱥᱮᱫ ᱫᱚ ᱦᱳ, ᱦᱩᱲᱩ ᱥᱟᱜᱟᱲ ᱰᱟᱦᱟᱨ ᱫᱚ ᱦᱳ᱾ ᱰᱟᱦᱟᱨ ᱥᱟᱶ ᱠᱷᱟᱨᱟᱯ ᱜᱮᱭᱟ, ᱤᱧ ᱥᱮᱫ ᱠᱟᱱᱟ ᱢᱮᱭᱟ᱾ ᱤᱧ ᱥᱮᱫ ᱭᱟ᱾ ᱵᱟᱹᱧ ᱧᱚᱜ ᱠᱟᱱᱟ᱾ ᱟᱥᱚᱞ ᱰᱟᱦᱟᱨ ᱜᱮ ᱠᱷᱟᱨᱟᱯ ᱜᱮᱛᱟ ᱞᱮᱭᱟ᱾ ᱱᱚᱛᱮᱱᱟᱜ ᱜᱮ ᱵᱚᱞᱮ, ᱱᱚᱛᱮ ᱢᱟ ᱠᱩᱞᱦᱤ ᱠᱟᱱᱟ ᱥᱮ, ᱟᱫᱚ ᱚᱸᱰᱮ ᱫᱟᱜ ᱛᱮᱫᱚ ᱵᱟᱹᱲᱤᱡ ᱟᱠᱟᱱᱟ᱾ ᱚᱱᱟᱛᱮ ᱱᱟᱹᱞᱤ ᱠᱟᱱ ᱛᱮ ᱫᱚ ᱜᱟᱹᱰᱤ ᱫᱚ ᱯᱩᱨᱟᱹ ᱠᱚᱪᱮᱜ ᱠᱟᱱᱟ ᱱᱚᱣᱟ ᱜᱟᱹᱰᱤ ᱫᱚ᱾ ᱛᱚ ᱫᱮᱞᱟ ᱵᱚᱱ ᱤᱫᱤ ᱞᱟᱹᱜᱤᱫ ᱡᱟᱦᱟᱸ ᱱᱤᱛᱚᱜ ᱫᱚ ᱚᱲᱟᱜ ᱥᱮᱫ᱾ ᱪᱚᱞ᱾